ᱱᱚᱰᱮ ᱫᱚ ᱦᱩᱭᱩᱜᱼᱟ ᱟᱢ ᱵᱟᱵᱟᱣᱟᱜ ᱫᱚᱠᱟᱱ᱾ ᱟᱨ ᱱᱩᱱ ᱢᱟᱨᱟᱝ ᱛᱮᱫᱚ ᱦᱩᱭᱩᱜᱼᱟ ᱢᱤᱫᱴᱟᱝ ᱦᱟᱣᱡᱤᱝ ᱠᱚᱢᱯᱞᱮᱠᱥ᱾ ᱟᱨ ᱱᱚᱣᱟ ᱯᱟᱹᱪᱷᱞᱟᱹ ᱨᱮᱱᱟᱜ ᱢᱟᱴᱷ ᱫᱚ ᱱᱤᱛ ᱨᱮᱜᱮ ᱵᱚᱱ ᱫᱚᱠᱷᱚᱞᱟ᱾ ᱚᱸᱰᱮ ᱟᱢ ᱦᱟᱯᱮᱱ ᱫᱤᱱ ᱨᱮ ᱟᱢ ᱟᱭᱳ ᱧᱩᱛᱩᱢ ᱛᱮ ᱢᱤᱫᱴᱟᱝ ᱟᱹᱰᱤ ᱢᱟᱨᱟᱝ ᱱᱟᱨᱥᱤᱝ ᱦᱳᱢ ᱮᱢ ᱵᱮᱱᱟᱣᱟ᱾ ᱪᱮᱫ ᱩᱭᱦᱟᱹᱨ ᱮᱫᱟᱢ ᱯᱚᱞᱟᱥ? ᱦᱮᱸ? ᱥᱚᱵ ᱠᱩᱪ ᱠᱩᱠᱢᱩ ᱞᱮᱠᱟᱢ ᱵᱩᱡᱽ ᱮᱫᱟ ᱛᱚ? ᱱᱚᱣᱟ ᱫᱩᱱᱤᱭᱟᱹ ᱨᱮ ᱴᱟᱠᱟ ᱛᱟᱦᱮᱱ ᱠᱷᱟᱱ ᱜᱚᱡ ᱦᱚᱲ ᱦᱚᱸᱭ ᱠᱩᱠᱢᱩᱭ ᱧᱮᱞᱟ᱾ ᱦᱮᱸ, ᱞᱟᱦᱟ ᱟᱢ ᱯᱞᱟᱱ ᱵᱮᱱᱟᱣ ᱢᱮ᱾ ᱦᱮᱸ, ᱛᱤᱱᱟᱹᱝ ᱴᱟᱠᱟ ᱞᱟᱜᱟᱜᱼᱟ, ᱯᱨᱚᱛᱟᱯ ᱵᱟᱹᱵᱩᱭ ᱮᱢᱚᱜᱼᱟ᱾ ᱪᱮᱫ ᱟᱨᱦᱚᱸᱢ ᱵᱷᱟᱹᱵᱤᱛᱚᱜ ᱠᱟᱱᱟ, ᱦᱮᱸ? ᱟᱯᱮᱭᱟᱜ ᱱᱚᱣᱟ ᱨᱤᱱ ᱫᱚ ᱛᱤᱥ ᱦᱚᱸ ᱵᱟᱹᱧ ᱦᱟᱞᱟ ᱫᱟᱲᱮᱭᱟᱜᱼᱟ, ᱥᱟᱨ᱾ ᱢᱮᱱᱠᱷᱟᱱ ᱟᱞᱮ ᱵᱚᱥᱛᱤ ᱨᱮᱱ ᱦᱚᱲ ᱦᱟᱥᱟ ᱮᱢᱚᱜ ᱡᱩᱫᱤ ᱵᱟᱠᱚ ᱨᱮᱵᱮᱱᱟ, ᱩᱱᱠᱩ ᱡᱩᱫᱤ ᱠᱚ ᱢᱚᱱᱮᱭᱟ ᱤᱧ ᱮᱲᱮ ᱵᱷᱩᱲᱩᱡ ᱠᱚᱣᱟᱢ, ᱚᱱᱟ ᱜᱮᱛᱚ? ᱦᱳᱭ, ᱢᱟᱱᱮ, ᱩᱱᱠᱩᱣᱟᱜ ᱡᱟᱦᱟᱱᱟᱜ ᱠᱷᱚᱛᱤ ᱠᱟᱛᱮ ᱤᱧ ᱫᱚ ᱱᱚᱣᱟ ᱠᱟᱹᱢᱤ ᱫᱚ ᱵᱟᱹᱧ ᱞᱟᱦᱟᱜᱼᱟ᱾ ᱟᱢ ᱫᱚ ᱵᱚᱦᱩᱛ ᱥᱚᱨᱤᱯ ᱤᱱᱥᱟᱱ ᱦᱮ᱾ ᱟᱢ ᱠᱤᱢ ᱵᱟᱰᱟᱭᱟ, ᱟᱢ ᱩᱱᱠᱩᱣᱟᱜ ᱛᱤᱱᱟᱹᱝ ᱢᱟᱨᱟᱝ ᱮᱢ ᱩᱯᱠᱟᱨ ᱞᱟᱹᱜᱤᱫ? ᱦᱮᱸ? ᱟᱨᱮ ᱵᱚᱥᱛᱤᱣᱟᱥᱤ, ᱤᱱᱟᱹᱝ ᱦᱩᱰᱤᱧ ᱦᱟᱥᱟ ᱞᱟᱹᱜᱤᱫ ᱛᱤᱱᱟᱹᱝ ᱠᱚ ᱱᱟᱢ ᱮᱫᱟ? ᱞᱚᱜᱚᱫ 50,000 ᱴᱟᱠᱟ ᱚᱨ ᱫᱳ ᱠᱟᱢᱨᱟ ᱣᱟᱞᱟ ᱢᱤᱫᱴᱟᱝ ᱠᱟᱛᱮ ᱯᱞᱟᱴ᱾ ᱟᱫᱚ ᱴᱟᱹᱞᱤ ᱚᱲᱟᱜ ᱫᱚ ᱵᱟᱝ, ᱮᱠᱫᱚᱢ ᱯᱟᱠᱠᱟ ᱪᱷᱟᱫᱽ ᱞᱟᱛᱟᱨ ᱨᱮ ᱟᱠᱚ ᱠᱚ ᱛᱟᱦᱮᱱᱟ᱾ ᱦᱮᱸ, ᱩᱱᱠᱩ ᱫᱚ ᱚᱠᱚᱭ ᱦᱚᱸ ᱨᱮᱸᱜᱮᱡ ᱦᱚᱲ ᱵᱟᱝ ᱠᱚ ᱢᱮᱛᱟ ᱠᱚᱣᱟ, ᱢᱮᱛᱟ ᱠᱚᱣᱟ ᱠᱚ ᱠᱤᱥᱟᱹᱬ᱾ ᱦᱮᱸ, ᱮᱠ ᱵᱟᱹᱞᱛᱤ ᱯᱟᱹᱱᱤ ᱞᱟᱹᱜᱤᱫ ᱩᱱᱠᱩ ᱫᱚ ᱵᱟᱝ ᱦᱟᱦᱟᱠᱟᱨ ᱦᱩᱭᱩᱜ ᱛᱟᱠᱚᱣᱟ᱾ ᱫᱟᱜ ᱨᱮᱱᱟᱜ ᱮᱴᱠᱮᱴᱚᱬᱮ ᱵᱟᱝ ᱛᱟᱦᱮᱱᱟ, ᱞᱳᱰ ᱥᱮᱰᱤᱝ ᱮᱨ ᱡᱷᱟᱱᱡᱷᱟᱴ ᱵᱷᱤ ᱱᱟᱦᱤ᱾ ᱢᱚᱫᱚᱱ ᱞᱟᱞ ᱡᱤ MLA, ᱩᱱᱤ ᱟᱞᱮ ᱥᱟᱞᱟᱜ ᱮ ᱯᱨᱚᱢᱤᱥ ᱟᱠᱟᱫᱼᱟ, ᱥᱟᱱᱟᱢ ᱱᱟᱜᱚᱨᱤᱠ ᱯᱚᱨᱤᱥᱮᱵᱟ ᱵᱚᱱᱫᱳᱵᱚᱥᱛ ᱩᱱᱤ ᱠᱚᱨᱟᱣᱟᱭ᱾ ᱦᱮᱸ᱾ ᱵᱮᱥ ᱥᱟᱨ, ᱵᱮᱥ᱾ ᱟᱫᱚ ᱪᱮᱫ ᱦᱚᱸ ᱵᱟᱝ ᱞᱟᱹᱭ ᱦᱩᱭᱩᱜ ᱛᱟᱵᱤᱱᱟ, ᱤᱧ ᱵᱩᱡᱷᱟᱹᱣ ᱠᱮᱜᱼᱟ᱾ ᱤᱧ ᱱᱤᱦᱟᱹᱛ ᱤᱧ ᱫᱟᱲᱮᱭᱟᱜᱼᱟ᱾ ᱥᱟᱵᱟᱥ! ᱱᱤᱛᱚᱜ ᱱᱩᱱ ᱢᱟᱨᱟᱝ ᱯᱨᱚᱡᱮᱠᱴ ᱨᱮᱱᱟᱜ ᱯᱩᱭᱞᱩ ᱠᱟᱹᱢᱤ ᱦᱚᱨᱟ ᱜᱮ ᱦᱩᱭᱩᱜ ᱠᱟᱱᱟ ᱩᱱᱠᱩ ᱵᱚᱥᱛᱤᱵᱟᱥᱤ ᱠᱚ ᱵᱩᱡᱷᱟᱹᱣ ᱦᱚᱪᱚ ᱠᱟᱛᱮ ᱟᱠᱚᱣᱟᱜ ᱫᱚᱞᱤᱞ ᱤᱧᱟᱹᱜ ᱧᱩᱛᱩᱢ ᱛᱮᱠᱚ ᱨᱟᱠᱟᱵ ᱜᱚᱫ ᱠᱟᱜ ᱢᱟ᱾ ᱤᱧ ᱮᱜᱽᱨᱤᱢᱮᱱᱴ ᱤᱧ ᱨᱮᱰᱤᱭᱮᱜᱼᱟ᱾ ᱮᱜᱽᱨᱤᱢᱮᱱᱴ? ᱪᱮᱛᱟᱛᱮ ᱮᱜᱽᱨᱤᱢᱮᱱᱴ? ᱚᱱᱟ ᱠᱚᱫᱚ ᱟᱞᱮ ᱵᱟᱞᱮ ᱵᱟᱛᱟᱣᱟ᱾ ᱡᱷᱚᱛᱚ ᱦᱚᱲ ᱟᱸᱡᱚᱢ ᱯᱮ, ᱩᱱᱤ ᱯᱚᱞᱟᱥ ᱯᱨᱚᱛᱟᱯ ᱢᱟᱱᱰᱤ ᱥᱟᱞᱟᱜ ᱜᱟᱛᱮ ᱠᱟᱛᱮ ᱟᱵᱚ ᱡᱷᱚᱛᱚ ᱦᱚᱲᱟᱜ ᱥᱚᱨᱵᱚᱱᱟᱥ ᱞᱟᱜᱟᱫ᱾ ᱩᱱᱤ ᱴᱟᱠᱟ ᱯᱚᱭᱥᱟ ᱨᱮᱭᱟᱜ ᱞᱟᱞᱚᱪ ᱩᱫᱩᱜ ᱠᱟᱛᱮ ᱟᱵᱚ ᱡᱷᱚᱛᱚ ᱦᱚᱲ ᱵᱚᱠᱟᱭ ᱵᱮᱱᱟᱣ ᱵᱚᱱ ᱞᱟᱹᱜᱤᱫ᱾ ᱟᱨ ᱱᱩᱭ ᱱᱤᱛᱚᱜ ᱚᱠᱚᱭᱮ ᱯᱟᱹᱛᱭᱟᱹᱣᱟ, ᱩᱱᱤ ᱜᱮ ᱴᱷᱚᱠᱟᱜᱼᱟᱭ᱾ ᱡᱩᱜᱤ ᱞᱮᱠᱟ ᱯᱮ ᱠᱚᱭ ᱟᱹᱪᱩᱨᱟ ᱯᱮ᱾ ᱮᱭ ᱵᱟᱹᱵᱩ, ᱱᱚᱣᱟ ᱫᱚ ᱟᱢ ᱪᱮᱫ ᱮᱢ ᱢᱮᱱᱮᱫᱼᱟ? ᱮ ᱨᱚᱦᱤᱢ ᱵᱷᱟᱭ, ᱮ ᱨᱟᱢᱩ ᱠᱟᱠᱟ, ᱟᱯᱮ ᱡᱟᱦᱟᱱᱟᱜ ᱜᱮ ᱢᱮᱱ ᱯᱮ, ᱤᱧ ᱪᱮᱫ ᱟᱯᱮᱭᱤᱡ ᱵᱟᱹᱭᱨᱤ? ᱱᱚᱝᱠᱟᱱ ᱥᱤᱵᱤᱞ ᱥᱤᱵᱤᱞ ᱠᱟᱛᱷᱟ ᱛᱮ ᱟᱞᱚᱢ ᱵᱷᱩᱞᱟᱹᱣ ᱞᱮᱭᱟ ᱯᱚᱞᱟᱥ᱾ ᱮ ᱵᱟᱹᱵᱩ, ᱱᱚᱣᱟ ᱮᱞᱟᱠᱟ ᱠᱷᱚᱱ ᱜᱮ ᱤᱧ ᱦᱚᱧ ᱦᱟᱨᱟ ᱵᱩᱨᱩ ᱟᱠᱟᱱᱟ᱾ ᱱᱚᱣᱟ ᱮᱞᱟᱠᱟ ᱨᱮᱱᱟᱜ ᱩᱞᱤ ᱜᱩᱞᱤ ᱨᱮ ᱤᱧ ᱦᱚᱸ ᱜᱤᱫᱽᱨᱟᱹ ᱵᱮᱲᱟ ᱨᱤᱧ ᱮᱱᱮᱡ ᱡᱚᱝ ᱠᱟᱜᱼᱟ᱾ ᱤᱧ ᱟᱯᱮᱧ ᱮᱲᱮ ᱵᱷᱩᱲᱩᱡ ᱯᱮᱭᱟ ᱢᱟᱱᱮ ᱫᱚ ᱤᱧ ᱤᱧ ᱛᱤᱧ ᱮᱲᱮ ᱦᱚᱪᱚᱜ ᱠᱟᱱ ᱥᱚᱢᱟᱱ᱾ ᱦᱮᱴ! ᱟᱢᱟᱜ ᱚᱱᱟ ᱯᱷᱟᱞᱛᱩ ᱠᱟᱛᱷᱟ ᱛᱮ ᱤᱧᱟᱜ ᱢᱚᱱᱮ ᱵᱟᱝ ᱦᱟᱛᱟᱜᱼᱟ᱾ ᱟᱯᱮ ᱡᱷᱚᱛᱚ ᱦᱚᱲ ᱞᱩᱛᱩᱨ ᱵᱤᱫ ᱠᱟᱛᱮ ᱟᱸᱡᱚᱢ ᱯᱮ᱾ ᱟᱯᱮ ᱮᱢᱚᱜ ᱥᱟᱱᱟᱭᱮᱫ ᱯᱮ ᱠᱷᱟᱱ ᱮᱢᱚᱜ ᱯᱮ, ᱤᱧ ᱫᱚ ᱵᱟᱹᱧ ᱮᱢᱚᱜᱼᱟ᱾ ᱤᱧ ᱤᱧᱟᱜ ᱦᱟᱥᱟ ᱢᱟᱹᱴᱤ ᱢᱚᱴᱷᱮ ᱵᱟᱹᱧ ᱮᱢᱚᱜᱼᱟ᱾ ᱧᱮᱞᱮ ᱩᱱᱤ ᱯᱨᱚᱛᱟᱯ ᱢᱟᱱᱰᱤ ᱤᱧᱟᱜ ᱵᱷᱤᱴᱟᱹ ᱦᱟᱥᱟ ᱪᱮᱛᱟᱱ ᱨᱮ ᱪᱤᱠᱟᱹᱛᱮ ᱯᱷᱞᱟᱴ ᱚᱲᱟᱜ ᱵᱮᱱᱟᱣᱟ? ᱮ ᱵᱟᱹᱵᱩ, ᱚᱠᱚᱭ ᱟᱢ ᱨᱟᱜᱽ ᱮᱢ ᱫᱮᱠᱷᱟᱣ ᱠᱚ ᱠᱟᱱᱟ? ᱟᱢᱟᱜ ᱠᱟᱛᱷᱟ ᱛᱮ ᱯᱚᱞᱟᱥ ᱫᱚ ᱵᱟᱹᱲᱤᱡ ᱵᱟᱞᱮ ᱵᱩᱡᱷᱟᱹᱣ ᱮᱭᱟ᱾ ᱟᱞᱮ ᱫᱚ ᱥᱩᱞᱩᱠ ᱥᱟᱺᱦᱤᱡ ᱛᱟᱦᱮᱸ ᱞᱟᱹᱜᱤᱫ ᱛᱮ ᱢᱤᱫᱴᱟᱝ ᱯᱷᱞᱟᱴ ᱚᱲᱟᱜ ᱞᱟᱹᱠᱛᱤ ᱛᱟᱞᱮ᱾ ᱵᱟᱹᱵᱩ, ᱱᱚᱛᱮ ᱟᱸᱡᱚᱢ ᱞᱮᱢ, ᱠᱟᱹᱴᱤᱡ ᱥᱩᱠ ᱨᱮ ᱛᱟᱦᱮᱸ ᱞᱮ ᱠᱷᱚᱡᱚᱜ ᱠᱟᱱᱟ᱾ ᱤᱱᱟᱹ ᱛᱟᱭᱚᱢ ᱦᱚᱸ ᱡᱩᱫᱤᱢ ᱢᱮᱱᱟ ᱯᱚᱞᱟᱥ ᱟᱞᱮ ᱮᱲᱮᱭᱮᱫ ᱞᱮᱭᱟᱭ, ᱩᱱᱤ ᱯᱟᱹᱛᱭᱟᱹᱣ ᱠᱟᱛᱮ ᱵᱟᱝᱠᱷᱟᱱ ᱞᱮ ᱴᱷᱚᱠᱟᱜᱼᱟ᱾ ᱚᱠᱚᱭ ᱦᱚᱸ ᱵᱟᱯᱮ ᱴᱷᱚᱠᱟᱢᱤᱜᱼᱟ ᱟᱯᱮ ᱫᱚ᱾ ᱤᱧ ᱠᱟᱛᱷᱟᱧ ᱮᱢᱟᱯᱮ ᱠᱟᱱᱟ᱾ ᱟᱯᱮᱭᱟᱜ ᱯᱟᱹᱛᱭᱟᱹᱣ ᱵᱚᱦᱚᱜ ᱨᱮ ᱫᱤᱯᱤᱞ ᱠᱟᱛᱮ ᱱᱚᱣᱟ ᱵᱚᱥᱛᱤ ᱫᱚ ᱠᱩᱠᱢᱩ ᱨᱮᱭᱟᱜ ᱯᱟᱠᱟ ᱫᱚᱞᱟᱱᱤᱧ ᱵᱮᱱᱟᱣᱟ᱾ ᱱᱚᱜᱚᱫ 50,000 ᱴᱟᱠᱟ ᱟᱨ ᱢᱤᱢᱤᱫᱴᱟᱝ ᱠᱟᱛᱮ ᱵᱟᱨ ᱠᱟᱢᱨᱟ ᱯᱷᱞᱟᱴ᱾ ᱱᱚᱣᱟ ᱥᱚᱨᱛᱚ ᱛᱮᱜᱮ ᱯᱨᱚᱛᱟᱯ ᱵᱟᱹᱵᱩ ᱥᱟᱞᱟᱜ ᱟᱯᱮᱭᱟᱜ ᱪᱩᱠᱛᱤ ᱦᱩᱭᱩᱜᱼᱟ᱾ ᱤᱧᱟᱜ ᱢᱮᱫᱦᱟ ᱥᱮᱱ ᱠᱚᱭᱚᱜ ᱠᱟᱛᱮ ᱠᱷᱟᱹᱞᱤ ᱟᱯᱮ ᱫᱚ ᱥᱩᱭ ᱯᱮ᱾ ᱯᱚᱞᱟᱥ ᱫᱟ! ᱡᱤᱛᱠᱟᱹᱨ! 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 ᱫᱚᱞᱤᱞ ᱠᱷᱚᱱᱟᱜ ᱟᱨᱦᱚᱸ ᱪᱮᱫ ᱵᱤᱱ ᱪᱷᱟᱰᱟᱣ ᱜᱤᱰᱤ ᱠᱮᱜᱼᱟ? ᱩᱱᱠᱩ ᱚᱠᱟ ᱯᱷᱞᱟᱴ ᱮᱢ ᱠᱟᱛᱷᱟ ᱛᱟᱦᱮᱸ ᱠᱟᱱᱟ, ᱚᱱᱟᱧ ᱪᱷᱟᱰᱟᱣ ᱜᱤᱰᱤ ᱠᱮᱜᱼᱟ᱾ ᱢᱟᱱᱮ ᱫᱚ ᱦᱩᱭᱮᱱᱟ, ᱢᱟᱛᱨᱚ 50,000 ᱴᱟᱠᱟ ᱵᱚᱫᱚᱞ ᱛᱮ ᱩᱱᱠᱩ ᱟᱠᱚᱣᱟᱜ ᱵᱷᱤᱴᱟᱹᱢᱟᱹᱴᱤ ᱤᱧ ᱠᱚ ᱮᱢᱟᱫᱤᱧᱟ᱾ ᱱᱤᱛᱚᱜ ᱵᱤᱱ ᱵᱩᱡᱷᱟᱹᱣ ᱠᱮᱜᱼᱟ ᱛᱚ? ᱛᱚ ᱯᱨᱚᱛᱟᱯ ᱵᱟᱹᱵᱩ, ᱟᱢ ᱛᱤᱥᱚᱜ ᱦᱤᱴᱞᱟᱨᱮᱢ ᱧᱮᱞ ᱟᱠᱟᱫᱮᱭᱟ? ᱩᱱᱥᱮ ᱢᱩᱞᱟᱠᱟᱛ ᱦᱩᱣᱟ ᱛᱷᱟ? ᱩᱱᱤ ᱢᱟ ᱤᱨᱤᱞᱤᱧ ᱠᱚᱲᱟᱭ ᱛᱟᱦᱮᱸ ᱠᱟᱱᱟ᱾ ᱥᱟᱹᱨᱤᱜᱮ ᱯᱨᱚᱛᱟᱯ ᱵᱟᱹᱵᱩ, ᱟᱹᱵᱤᱱ ᱢᱤᱫᱴᱤᱡ ᱡᱚᱱᱛᱚᱨ ᱠᱟᱱᱟᱵᱤᱱ ᱵᱚᱴᱷᱮ᱾ ᱡᱚᱱᱛᱚᱨ? ᱡᱚᱱᱛᱚᱨ ᱩᱱᱤ ᱫᱚ ᱵᱟᱝ᱾ ᱡᱚᱱᱛᱚᱨ ᱫᱚ ᱟᱹᱵᱤᱱ᱾ ᱦᱮᱸ, ᱩᱱᱤ ᱫᱚ ᱥᱚᱭᱚᱝ ᱵᱤᱥᱠᱚᱨᱢᱟ᱾ ᱡᱚᱱᱛᱚᱨ ᱨᱮ ᱪᱟᱞᱟᱱᱟ ᱦᱮ ᱩᱱᱠᱟ ᱠᱟᱢ᱾ ᱦᱮᱸ, ᱟᱨ ᱯᱨᱚᱛᱟᱯ ᱢᱟᱱᱰᱤ ᱵᱟᱭ ᱛᱟᱦᱮᱸ ᱞᱮᱱᱠᱷᱟᱱ ᱟᱹᱵᱤᱱ MLA ticket ᱦᱚᱸ ᱵᱟᱹᱵᱤᱱ ᱧᱟᱢ ᱠᱮᱭᱟ ᱟᱨ ᱵᱟᱹᱵᱤᱱ ᱡᱤᱛᱠᱟᱹᱨ ᱫᱟᱲᱮ ᱠᱮᱭᱟ᱾ ᱟᱨ ᱵᱟᱝᱠᱷᱟᱱ ᱤᱧ ᱫᱚ ᱪᱮᱫ ᱱᱚᱣᱟ ᱠᱟᱛᱷᱟ ᱵᱟᱹᱧ ᱯᱟᱹᱛᱭᱟᱹᱜ ᱠᱟᱱᱛᱮ? ᱛᱚ ᱯᱨᱚᱛᱟᱯ ᱵᱟᱹᱵᱩ, ᱟᱹᱵᱤᱱ ᱜᱮ ᱛᱚᱵᱮ ᱡᱟᱢᱤᱱ ᱢᱟᱹᱞᱤᱠ ᱮᱱᱟ ᱵᱤᱱ ᱛᱟᱭ ᱛᱚ? ᱥᱚᱡᱷᱮ ᱠᱟᱛᱷᱟ ᱛᱮ ᱵᱟᱝ ᱜᱟᱱ ᱞᱮᱱᱛᱮ ᱠᱟᱛᱷᱟᱧ ᱠᱟᱵᱨᱟ ᱠᱮᱜᱼᱟ᱾ ᱵᱟᱨ ᱠᱟᱢᱨᱟ ᱯᱷᱞᱟᱴ᱾ ᱱᱩᱠᱩ ᱢᱟᱧ ᱧᱮᱞᱮᱫ ᱠᱚᱣᱟ ᱪᱚᱴ ᱥᱮᱱ ᱛᱤ ᱛᱩᱞ ᱠᱟᱛᱮ ᱪᱟᱸᱫᱚ ᱥᱟᱵ ᱥᱟᱱᱟᱭᱮᱫ ᱠᱚᱣᱟ᱾ ᱢᱮᱱᱠᱷᱟᱱ ᱯᱚᱞᱟᱥ, ᱩᱱᱤ ᱫᱚᱵᱤᱱ ᱪᱤᱠᱟᱹᱭᱮᱭᱟ? ᱯᱚᱞᱟᱥ ᱛᱚ ᱢᱤᱫ ᱫᱤᱱ ᱥᱟᱹᱨᱤ ᱠᱟᱛᱷᱟᱭ ᱵᱟᱲᱟᱭ ᱧᱟᱢ ᱜᱮᱭᱟ᱾ ᱟᱫᱚ ᱵᱟᱲᱟᱭ ᱠᱮᱫ ᱠᱷᱟᱱᱮ, ᱠᱚᱨᱢᱚᱪᱟᱨᱤ ᱢᱟᱹᱞᱤᱠᱟᱜ ᱦᱩᱠᱩᱢ ᱞᱮᱠᱟᱛᱮ ᱠᱟᱹᱢᱤᱭᱟ, ᱱᱚᱣᱟ ᱜᱮᱛᱚ ᱱᱤᱭᱚᱢ᱾ ᱵᱟᱝ, ᱵᱟᱝᱟ ᱥᱟᱨ᱾ ᱤᱧ ᱟᱹᱵᱤᱱᱤᱡ ᱠᱟᱹᱢᱤᱭᱟᱹ ᱠᱟᱱ ᱨᱮᱦᱚᱸᱧ ᱟᱹᱵᱤᱱᱟᱜ ᱵᱮᱵᱟᱹᱲᱤᱡ ᱠᱟᱹᱢᱤ ᱥᱟᱶ ᱟᱹᱞᱤᱧ ᱫᱚ ᱛᱤᱥ ᱦᱚᱸ ᱵᱟᱹᱞᱤᱧ ᱥᱟᱶ ᱫᱟᱲᱮᱭᱟᱜᱼᱟ ᱥᱟᱨ᱾ ᱢᱟ ᱵᱩᱡᱷᱟᱹᱣ ᱢᱮ, ᱟᱢ ᱜᱮᱛᱚ ᱱᱚᱣᱟ ᱠᱟᱹᱢᱤ ᱨᱤᱱᱤᱡ ᱟᱥᱚᱞ ᱜᱩᱸᱰᱤᱫᱟᱨ᱾ ᱟᱢ ᱯᱞᱟᱱᱮᱢ ᱵᱮᱱᱟᱣ ᱠᱟᱜᱼᱟ, ᱵᱚᱥᱛᱤ ᱥᱮᱱ ᱠᱟᱛᱮ ᱩᱱᱠᱩ ᱡᱷᱚᱛᱚ ᱦᱚᱲ ᱥᱟᱞᱟᱜ ᱨᱚᱯᱚᱲ ᱠᱟᱛᱮ ᱩᱱᱠᱩᱢ ᱥᱳᱭ ᱦᱚᱪᱚ ᱟᱠᱟᱫ ᱠᱚᱣᱟ᱾ ᱟᱢ ᱦᱚᱸᱛᱚ ᱮᱜᱽᱨᱤᱢᱮᱱᱴ ᱨᱮᱢ ᱥᱳᱭ ᱠᱟᱜᱼᱟ᱾ ᱦᱳᱭ, ᱛᱚᱵᱮ ᱟᱢ ᱢᱤᱫᱴᱤᱡ ᱵᱟᱨ ᱠᱟᱢᱨᱟ ᱯᱷᱞᱟᱴ ᱚᱲᱟᱜ ᱱᱤᱦᱟᱹᱛ ᱮᱢ ᱧᱟᱢ ᱜᱮᱭᱟ, ᱚᱱᱟ ᱫᱚᱞᱮ ᱮᱢᱟᱢ ᱜᱮᱭᱟ᱾ ᱤᱧᱤᱧ ᱧᱟᱢᱟ, ᱢᱮᱱᱠᱷᱟᱱ ᱩᱱᱠᱩ? ᱵᱟᱝ, ᱩᱱᱠᱩ ᱧᱟᱢ ᱨᱮᱭᱟᱜ ᱠᱟᱛᱷᱟ ᱢᱟ ᱵᱟᱹᱱᱩᱜ ᱟᱹᱱᱤᱡ᱾ ᱱᱚᱜᱼᱚᱭ ᱛᱚ, ᱮᱜᱽᱨᱤᱢᱮᱱᱴ ᱢᱮᱱᱟᱜᱼᱟ, ᱯᱟᱲᱦᱟᱣ ᱠᱟᱛᱮ ᱧᱮᱞ ᱢᱮ᱾ ᱤᱧ ᱮᱜᱽᱨᱤᱢᱮᱱᱴ ᱯᱟᱲᱦᱟᱣ ᱠᱟᱛᱮ ᱜᱮ ᱩᱱᱠᱩᱧ ᱥᱳᱭ ᱦᱚᱪᱚ ᱟᱠᱟᱫ ᱠᱚᱣᱟ᱾ ᱯᱚᱞᱟᱥ, ᱟᱢᱟᱜ ᱢᱮᱫ ᱨᱮᱭᱟᱜ ᱯᱟᱣᱟᱨ ᱵᱟᱹᱲᱛᱤ ᱟᱠᱟᱱᱟ, ᱰᱟᱠᱛᱟᱨ ᱴᱷᱮᱱ ᱧᱮᱞ ᱦᱚᱪᱚᱜ ᱢᱮ᱾ ᱥᱟᱨ, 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 ᱚᱠᱟ ᱨᱮᱪᱚ ᱢᱤᱫᱴᱟᱝ ᱟᱹᱰᱤ ᱢᱟᱨᱟᱝ ᱵᱷᱩᱞ ᱦᱩᱭᱩᱜ ᱠᱟᱱᱟ ᱥᱟᱨ᱾ ᱥᱟᱨ, ᱱᱚᱝᱠᱟᱱᱟᱜ ᱡᱟᱦᱟᱱᱟᱜ ᱟᱞᱚᱵᱤᱱ ᱪᱤᱠᱟᱹᱭᱟ᱾ ᱟᱞᱮ ᱵᱚᱥᱛᱤ ᱨᱮᱱ ᱦᱚᱲᱟᱜ ᱡᱟᱦᱟᱱᱟᱜ ᱠᱷᱚᱛᱤ ᱦᱩᱭᱩᱜ ᱛᱟᱠᱚ ᱢᱟ ᱥᱟᱨ᱾ ᱥᱟᱨ, ᱩᱱᱠᱩ ᱤᱧ ᱪᱮᱛᱟᱱ ᱨᱮ ᱯᱟᱹᱛᱭᱟᱹᱣ ᱠᱟᱛᱮ, ᱤᱧᱟᱹᱜ ᱢᱮᱫ ᱦᱚᱸ ᱠᱚᱭᱚᱜ ᱠᱟᱛᱮ ᱟᱠᱚᱣᱟᱜ ᱤᱱᱟᱹ ᱴᱩᱠᱩ ᱦᱟᱥᱟ ᱡᱩᱢᱤ ᱠᱚ ᱮᱢ ᱠᱟᱜ ᱵᱤᱱᱟ ᱥᱟᱨ᱾ ᱥᱟᱨ, ᱤᱧᱟᱹᱜ ᱥᱚᱱᱢᱟᱱ ᱨᱮᱭᱟᱜ ᱠᱟᱛᱷᱟ ᱠᱟᱹᱡ ᱩᱭᱦᱟᱹᱨ ᱵᱤᱱ ᱥᱟᱨ᱾ ᱯᱞᱤᱡᱽ ᱥᱟᱨ, ᱯᱞᱤᱡᱽ᱾ ᱟᱨᱮ, ᱤᱧ ᱢᱟᱛᱚ ᱟᱢᱤᱧ ᱵᱤᱰᱟᱹᱣᱮᱫ ᱢᱮ ᱛᱟᱦᱮᱸᱫ᱾ ᱥᱟᱹᱨᱤᱜᱮ ᱟᱢ ᱫᱚ ᱟᱹᱰᱤ ᱠᱷᱟᱹᱴᱤ ᱦᱚᱲ ᱠᱟᱱᱟᱢ᱾ ᱪᱚᱞᱚ ᱢᱚᱫᱚᱱᱞᱟᱞ ᱵᱟᱹᱵᱩ, ᱢᱮᱛᱟᱜ ᱵᱤᱱ ᱛᱟᱦᱮᱸᱫ ᱤᱧ ᱥᱮ ᱯᱚᱞᱟᱥ ᱢᱤᱫᱴᱟᱝ ᱦᱤᱨᱟᱹ ᱴᱩᱠᱨᱟᱹ ᱠᱟᱱᱟᱭ᱾ ᱫᱩ, ᱢᱤᱫ ᱢᱚᱱᱮᱛᱮ ᱠᱟᱹᱢᱤ ᱢᱮ᱾ ᱫᱩ, ᱫᱩ ᱪᱟᱞᱟᱜ ᱢᱮ, ᱫᱩ᱾ Thank you sir, thank you very much. ᱫᱩ, ᱫᱩ, ᱠᱟᱹᱢᱤ ᱢᱮ᱾ ᱦᱤᱨᱟᱹ ᱵᱤᱱ ᱞᱟᱹᱭ ᱠᱟᱱᱟ? ᱠᱟᱸᱪ ᱴᱩᱠᱨᱟᱹ᱾ ᱛᱟᱲᱟᱢ ᱰᱟᱦᱟᱨ ᱨᱮ ᱡᱟᱸᱜᱟ ᱵᱤᱱ ᱜᱤᱰᱤ ᱟᱠᱟᱫ ᱥᱮ ᱡᱟᱸᱜᱟ ᱵᱤᱱ ᱯᱟᱹᱴᱤᱜᱼᱟ᱾ ᱚᱱᱟ ᱞᱟᱦᱟ ᱨᱮᱜᱮ ᱩᱱᱤ ᱫᱚ ᱢᱟᱢᱟ ᱚᱲᱟᱜ ᱤᱧ ᱵᱷᱮᱡᱟ ᱜᱚᱫ ᱠᱟᱭᱟ᱾ ᱤᱧᱟᱹᱜ ᱦᱟᱛᱟᱝ ᱨᱮᱱᱟᱜ ᱜᱮᱭᱟᱱ ᱠᱚᱣᱥᱚᱞ ᱛᱮ ᱢᱤᱫᱴᱟᱝ ᱪᱟᱞᱤᱧ ᱪᱟᱹᱞᱩᱭᱮᱫᱼᱟ᱾ ᱛᱮᱦᱮᱧ ᱧᱤᱫᱟᱹ ᱨᱮᱜᱮ ᱠᱤᱥᱛᱤ ᱢᱟᱛ᱾ ᱤᱧ ᱫᱚ ᱪᱮᱫ ᱤᱧ ᱫᱷᱟᱨᱟᱣ ᱟᱠᱟᱫ ᱛᱟᱯᱮᱭᱟ? ᱤᱧ ᱫᱚ ᱪᱮᱫᱟᱜ ᱯᱮ ᱜᱚᱡᱤᱧ ᱠᱟᱱᱟ? ᱤᱧ ᱫᱚ ᱪᱮᱫᱟᱜ ᱯᱮ ᱜᱚᱡᱤᱧ ᱠᱟᱱᱟ? ᱚᱱᱟ ᱠᱟᱛᱷᱟ ᱫᱚ ᱪᱟᱞᱟᱣ ᱠᱟᱛᱮ ᱪᱮᱛᱟᱱ ᱨᱮ ᱡᱚᱢᱨᱟᱡᱽ ᱴᱷᱮᱱ ᱠᱩᱞᱤ ᱡᱚᱝ ᱢᱮᱥᱮ᱾ ᱯᱨᱚᱛᱟᱯ ᱢᱟᱱᱰᱤᱭᱟᱜ ᱟᱫᱟᱞᱚᱛ ᱨᱮ ᱟᱢᱟᱜ ᱫᱚ ᱜᱩᱡᱩᱜ ᱨᱟᱭ ᱚᱞ ᱟᱠᱟᱱᱟ᱾ ᱟᱢ ᱫᱚ ᱜᱚᱡ ᱦᱩᱭᱩᱜ ᱛᱟᱢᱟ, ᱜᱚᱡ ᱦᱩᱭᱩᱜ ᱛᱟᱢᱟ᱾ ᱮᱭ, ᱟᱸᱡᱚᱢ ᱢᱮ, ᱯᱚᱞᱟᱥ, ᱯᱚᱞᱟᱥᱟᱜ ᱦᱚᱸ ᱤᱱᱟᱹ ᱢᱤᱫᱴᱟᱝ ᱜᱮ ᱛᱟᱭ ᱠᱟᱛᱷᱟ᱾ ᱯᱚᱞᱟᱥ! ᱯᱚᱞᱟᱥ! ᱯᱚᱞᱟᱥ ᱛᱮᱦᱮᱧ ᱟᱢ ᱜᱚᱡ ᱞᱟᱹᱭ ᱠᱟᱜ ᱞᱮᱭᱟ᱾ ᱟᱢ ᱫᱚᱞᱮ ᱟᱲᱟᱜ ᱜᱤᱰᱤ ᱠᱟᱢᱟ ᱪᱤᱠᱟᱹᱛᱮ? ᱟᱢ ᱫᱚ ᱜᱚᱡᱚᱜ ᱦᱩᱭᱩᱜ ᱛᱟᱢᱟ, ᱜᱚᱡᱚᱜ ᱦᱩᱭᱩᱜ ᱛᱟᱢᱟ, ᱜᱚᱡᱚᱜ ᱦᱩᱭᱩᱜ ᱛᱟᱢᱟ᱾ ᱮᱭ! ᱚᱠᱚᱭ ᱠᱟᱱᱟ ᱯᱮ? ᱪᱮᱫ ᱯᱮ ᱪᱤᱠᱟᱹᱭᱟ? ᱟᱹᱵᱤᱱᱟᱜ ᱦᱩᱠᱩᱢ ᱞᱤᱧ ᱛᱚᱨᱟᱣᱮᱫᱼᱟ, ᱥᱮᱨ᱾ ᱮᱭ, ᱮᱭ! ᱵᱟᱝ! ᱵᱟᱹᱵᱩ, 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 ᱪᱮᱫ ᱦᱚᱸ ᱵᱟᱢ ᱪᱤᱠᱟᱹ ᱠᱟᱱᱟ, ᱵᱟᱹᱵᱩ? ᱪᱮᱫ ᱮᱢ ᱪᱤᱠᱟᱹ ᱠᱮᱜᱼᱟ, ᱯᱚᱞᱟᱥ? ᱤᱧᱮᱢ ᱜᱚᱡ ᱦᱚᱪᱚ ᱠᱤᱫᱤᱧᱟ᱾ ᱵᱟᱝᱟ ᱵᱟᱹᱵᱩ, ᱤᱧ ᱫᱚ ᱟᱢ ᱵᱟᱹᱧ ᱜᱚᱡ ᱟᱠᱟᱫ ᱢᱮᱭᱟ᱾ ᱤᱧ ᱫᱚ ᱟᱢ ᱜᱚᱡ ᱦᱚᱪᱚ ᱵᱟᱹᱧ ᱠᱷᱚᱡ ᱟᱠᱟᱫᱼᱟ᱾ ᱱᱚᱣᱟ ᱠᱚᱫᱚ ᱡᱚᱛᱚ ᱮᱲᱮ ᱠᱟᱛᱷᱟ, ᱠᱷᱟᱹᱞᱤ ᱠᱟᱛᱷᱟ᱾ ᱠᱷᱩᱱ! ᱯᱚᱞᱟᱥ, ᱟᱢ ᱵᱟᱹᱵᱩᱢ ᱠᱷᱩᱱ ᱠᱮᱫᱮᱭᱟ? ᱤᱧ ᱫᱚ ᱵᱟᱹᱵᱩ ᱵᱟᱹᱧ ᱠᱷᱩᱱ ᱟᱠᱟᱫᱮᱭᱟ᱾ ᱯᱚᱞᱟᱥ, ᱵᱟᱹᱵᱩᱢ ᱥᱚᱵᱚᱜ ᱠᱮᱫᱮᱭᱟ? ᱡᱟᱦᱟᱸᱭ ᱵᱟᱹᱵᱩ ᱠᱷᱩᱱ ᱦᱚᱴᱚ ᱠᱟᱛᱮ ᱠᱚ ᱪᱟᱞᱟᱣᱮᱱᱟ, ᱩᱱᱠᱩ ᱤᱧ ᱵᱟᱹᱵᱩ ᱦᱟᱥᱟ ᱵᱟᱭ ᱮᱢ ᱟᱠᱟᱫ ᱢᱮ ᱨᱮᱦᱚᱸ, ᱟᱞᱮ ᱫᱚ ᱡᱚᱛᱚ ᱦᱚᱲ ᱦᱟᱥᱟ ᱞᱮ ᱮᱢ ᱟᱠᱟᱫ ᱢᱮᱭᱟ᱾ ᱮᱱᱛᱮ ᱨᱮᱦᱚᱸ ᱟᱢ ᱯᱚᱞᱟᱥ! ᱦᱳᱭ ᱵᱟᱹᱵᱩ, ᱱᱚᱜᱼᱚᱭ ᱛᱚ ᱢᱤᱱᱟᱹᱧ ᱜᱮᱭᱟ᱾ ᱢᱟ ᱞᱟᱹᱭ ᱢᱮ᱾ ᱯᱚᱞᱟᱥ! ᱤᱧᱮ ᱜᱚᱡ ᱦᱚᱪᱚ ᱠᱤᱫᱤᱧᱟ᱾ ᱵᱟᱝᱟ ᱵᱟᱹᱵᱩ, ᱵᱟᱹᱵᱩ, ᱟᱢ ᱩᱱᱠᱩ ᱥᱟᱢᱟᱝ ᱨᱮ ᱞᱟᱹᱭ ᱢᱮ ᱡᱮ ᱟᱢ ᱵᱟᱹᱧ ᱠᱷᱩᱱ ᱟᱠᱟᱫ ᱢᱮᱭᱟ᱾ ᱞᱟᱹᱭ ᱢᱮ ᱵᱟᱹᱵᱩ, ᱩᱱᱠᱩ ᱥᱟᱢᱟᱝ ᱨᱮ ᱞᱟᱹᱭ ᱢᱮ ᱵᱟᱹᱵᱩ, ᱞᱟᱹᱭ ᱢᱮ᱾ ᱵᱟᱹᱵᱩ, ᱵᱟᱹᱵᱩ᱾ ᱯᱚᱞᱟᱥ, ᱱᱚᱣᱟ ᱫᱚ ᱟᱢ ᱪᱮᱫ ᱮᱢ ᱪᱤᱠᱟᱹ ᱠᱮᱭᱟ? ᱮᱭ! ᱪᱷᱟᱲ ᱪᱚᱴᱚ! ᱵᱟᱥ ᱥᱟᱨ, ᱵᱟᱥ! ᱢᱤᱫᱴᱟᱝ ᱟᱫᱷᱟ ᱡᱤᱣᱤ ᱦᱚᱲ ᱫᱟᱞ ᱠᱟᱛᱮ ᱟᱹᱵᱤᱱ ᱪᱮᱫ ᱵᱮᱥ ᱵᱤᱱ ᱠᱟᱹᱢᱤᱭᱮᱭᱟ? ᱡᱟᱦᱟᱸᱭ ᱟᱭᱤᱱ ᱠᱟᱹᱱᱩᱱ ᱵᱟᱝ ᱵᱟᱛᱟᱣ ᱠᱟᱛᱮ ᱱᱩᱭ ᱱᱚᱝᱠᱟ ᱠᱚ ᱫᱟᱞ ᱟᱠᱟᱫᱮᱭᱟ, ᱩᱱᱠᱩᱣᱟᱜ ᱢᱟᱲᱟᱝ ᱵᱤᱪᱟᱹᱨ ᱵᱤᱱ᱾ ᱵᱤᱪᱟᱹᱨ? ᱪᱮᱫ ᱵᱤᱪᱟᱹᱨ? ᱪᱮᱫ ᱵᱤᱪᱟᱹᱨ? ᱛᱮᱦᱮᱧ ᱚᱠᱟ ᱞᱮᱠᱟ ᱯᱮ ᱵᱤᱪᱟᱹᱨ ᱞᱮᱠᱷᱟᱱ ᱦᱚᱯᱚᱱᱤᱧ ᱧᱟᱢ ᱨᱩᱣᱟᱹᱲᱮᱭᱟ? ᱞᱟᱹᱭ ᱢᱮ ᱱᱟ, ᱞᱟᱹᱭᱟᱹᱧ ᱢᱮ᱾ ᱮᱨᱮᱞ ᱢᱮ ᱦᱚᱯᱚᱱᱤᱧ ᱜᱚᱡ ᱟᱠᱟᱫᱮᱭᱟ ᱥᱮ? ᱚᱠᱟ ᱟᱹᱭᱫᱟᱹᱨ ᱛᱮ? ᱩᱱᱤᱭᱟᱜ ᱵᱟᱧᱪᱟᱣ ᱛᱟᱦᱮᱸ ᱨᱮᱱᱟᱜ ᱟᱹᱭᱫᱟᱹᱨ ᱜᱮ ᱵᱟᱹᱱᱩᱜ ᱟᱱ ᱛᱟᱭᱟ᱾ ᱜᱚᱡᱮ ᱯᱮ ᱥᱮ, ᱜᱚᱡᱮ ᱯᱮ᱾ ᱜᱚᱡ ᱜᱤᱰᱤ ᱠᱟᱭ ᱯᱮ ᱥᱮ᱾ ᱤᱧᱤᱧ ᱢᱮᱱᱟ ᱩᱱᱤ ᱫᱚ ᱜᱚᱡ ᱜᱤᱰᱤ ᱠᱟᱭ ᱯᱮ᱾ ᱤᱧ ᱫᱚ ᱵᱟᱹᱵᱩ ᱫᱚ ᱵᱟᱹᱧ ᱜᱚᱡ ᱟᱠᱟᱫᱮᱭᱟ᱾ ᱤᱧ ᱫᱚ ᱦᱮᱭ! ᱵᱟᱢ ᱜᱚᱡ ᱟᱠᱟᱫᱮᱭᱟ, ᱵᱟᱝ? ᱵᱟᱢ ᱜᱚᱡ ᱟᱠᱟᱫᱮᱭᱟ? ᱱᱩᱱᱟᱹᱜ ᱜᱟᱱ ᱦᱚᱲ ᱟᱢ ᱢᱮᱫ ᱛᱮᱠᱚ ᱧᱮᱞ ᱟᱠᱟᱫ ᱢᱮᱭᱟ, ᱟᱨ ᱟᱢ ᱱᱤᱛ ᱦᱚᱸᱢ ᱢᱮᱱ ᱮᱫᱟ ᱵᱟᱹᱧ ᱜᱚᱡ ᱟᱠᱟᱫᱮᱭᱟ? ᱛᱤᱨᱞᱟᱹ! ᱵᱟᱝ! ᱡᱩᱫᱤ ᱱᱩᱭ ᱥᱟᱹᱨᱤ ᱜᱮ ᱠᱷᱩᱱᱤ ᱠᱟᱱᱟᱭ, ᱛᱚᱵᱮ ᱠᱷᱟᱱ ᱱᱚᱣᱟ ᱫᱚ ᱟᱫᱟᱞᱚᱛ ᱮ ᱵᱤᱪᱟᱹᱨᱟ᱾ ᱟᱹᱵᱤᱱ ᱮᱠᱞᱟ ᱛᱮ ᱵᱤᱪᱟᱹᱨ ᱨᱮᱭᱟᱜ ᱟᱹᱭᱫᱟᱹᱨᱤ ᱵᱟᱹᱱᱩᱜ ᱛᱟᱹᱵᱤᱱᱟ᱾ ᱚᱪᱚᱜ ᱢᱮ! ᱛᱟᱨᱟ, ᱩᱱᱤ ᱦᱚᱲ ᱜᱮ ᱵᱟᱹᱵᱩᱭ ᱜᱚᱡ ᱟᱠᱟᱫᱮᱭᱟ᱾ ᱮᱭ, ᱡᱷᱚᱛᱚ ᱟᱸᱡᱚᱢ ᱯᱮ, ᱩᱱᱤ ᱜᱮ ᱵᱟᱹᱵᱩᱭ ᱜᱚᱡ ᱟᱠᱟᱫᱮᱭᱟ᱾ ᱮᱭ ᱯᱚᱞᱟᱥ, ᱩᱱᱠᱩ ᱧᱩᱛᱩᱢ ᱨᱮ ᱪᱮᱫ ᱮᱢ ᱞᱟᱹᱭᱟ, ᱦᱮᱸ? ᱦᱮᱸ, ᱨᱚᱜᱷᱩ᱾ ᱯᱚᱞᱟᱥ, ᱨᱚᱜᱷᱩ ᱤᱧᱤᱡ ᱥᱩᱨ ᱥᱩᱯᱩᱨ ᱦᱚᱲ ᱠᱟᱱᱟ᱾ ᱟᱢ ᱫᱳᱥᱤ ᱠᱷᱚᱱ ᱯᱚᱪᱚᱡᱚᱜ ᱞᱟᱹᱜᱤᱫ ᱤᱧᱤᱡ ᱱᱩᱭ ᱨᱚᱜᱷᱩᱢ ᱫᱳᱥᱮ ᱠᱟᱱᱟ? ᱤᱧᱤᱧ ᱧᱮᱞ ᱠᱟᱫᱮᱭᱟ, ᱩᱱᱤ ᱦᱚᱲ ᱜᱮ ᱵᱟᱹᱵᱩᱭ ᱜᱚᱡ ᱟᱠᱟᱫᱮᱭᱟ᱾ ᱩᱱᱤ ᱦᱚᱲ ᱜᱮ ᱵᱟᱹᱵᱩᱭ ᱜᱚᱡ ᱟᱠᱟᱫᱮᱭᱟ᱾ ᱮᱭ! ᱟᱞᱛᱩ ᱯᱷᱟᱞᱛᱩᱢ ᱵᱚᱠᱟᱜ ᱢᱮᱱᱠᱷᱟᱱ ᱡᱟᱝ ᱡᱤᱞ ᱠᱚᱞᱟᱝ ᱛᱟᱞ ᱢᱤᱫ ᱴᱷᱮᱱ ᱜᱚᱜ ᱠᱟᱛᱟᱢᱟ᱾ ᱟᱲᱟᱜ ᱠᱟᱭ ᱵᱤᱱ ᱥᱟᱨ, ᱟᱹᱰᱤ ᱱᱤᱨᱚᱲ ᱥᱚᱨᱚᱲ ᱜᱤᱫᱽᱨᱟᱹ ᱠᱟᱱᱟᱭ᱾ ᱦᱚᱭᱛᱚ ᱵᱷᱩᱞ ᱛᱮ ᱜᱚᱡ ᱟᱠᱟᱫᱮᱭᱟ᱾ ᱵᱷᱩᱞ ᱛᱮ? ᱩᱱᱤ ᱵᱟᱲᱟᱭ ᱛᱩᱞᱩᱡ ᱜᱮ ᱤᱧᱤᱡ ᱦᱚᱯᱚᱱᱮ ᱜᱚᱡ ᱟᱠᱟᱫᱮᱭᱟ᱾ ᱪᱮᱫᱟᱜ ᱥᱮ ᱤᱧᱤᱡ ᱵᱟᱹᱵᱩ ᱜᱮ ᱦᱟᱥᱟ ᱮᱢᱚᱜ ᱵᱟᱭ ᱨᱮᱵᱮᱱ ᱠᱟᱱ ᱛᱟᱦᱮᱸᱫ, ᱚᱱᱟ ᱠᱷᱟᱹᱛᱤᱨ ᱮ ᱜᱚᱡ ᱩᱛᱟᱹᱨ ᱠᱮᱫᱮᱭᱟ᱾ ᱦᱮ ᱵᱷᱚᱜᱚᱵᱟᱱ, ᱱᱚᱣᱟ ᱦᱟᱲᱟᱢ ᱡᱟᱱᱟᱢ ᱫᱚ ᱪᱮᱫ ᱠᱚᱢ ᱧᱮᱞ ᱦᱚᱪᱚᱧ ᱠᱟᱱᱟ? ᱤᱧᱤᱡ ᱦᱟᱨᱟ ᱦᱚᱯᱚᱱᱮᱢ ᱤᱫᱤ ᱠᱮᱫᱮ ᱛᱤᱧᱟ᱾ ᱵᱟᱹᱵᱩ ᱫᱚ ᱤᱧ ᱫᱚ ᱵᱟᱹᱧ ᱜᱚᱡ ᱟᱠᱟᱫᱮᱭᱟ, ᱜᱚᱡ ᱟᱠᱟᱫᱮᱭᱟ ᱩᱱᱤ᱾ ᱯᱚᱞᱟᱥ, ᱟᱢ ᱤᱧ ᱤᱧᱤᱡ ᱵᱚᱠᱚᱧ ᱞᱮᱠᱟᱧ ᱢᱚᱱᱮ ᱢᱮ ᱛᱟᱦᱮᱸᱫ, ᱟᱨ ᱟᱢ ᱤᱧᱟᱜ ᱵᱚᱦᱚᱜ ᱮᱢ ᱞᱚᱞᱚ ᱦᱚᱪᱚᱭᱮᱫ ᱛᱤᱧᱟ᱾ ᱵᱤᱢᱚᱞ ᱵᱟᱹᱵᱩ, ᱱᱩᱭ ᱫᱚ ᱛᱷᱟᱱᱟ ᱛᱮ ᱤᱫᱤᱭᱮ ᱵᱤᱱ᱾ ᱱᱚᱰᱮᱱ ᱠᱚ ᱦᱚᱲ ᱥᱟᱞᱟᱜ ᱤᱧᱟᱜ ᱟᱹᱰᱤ ᱜᱟᱱ ᱨᱚᱯᱚᱲ ᱛᱮᱭᱟᱜ ᱢᱮᱱᱟᱜ ᱛᱤᱧᱟ᱾ ᱦᱟᱵᱤᱞᱫᱟᱨ, ᱱᱩᱭ ᱫᱚ ᱜᱟᱹᱰᱤ ᱨᱮ ᱞᱟᱫᱮᱭᱮ ᱯᱮ᱾ ᱵᱟᱝ᱾ ᱵᱟᱹᱵᱩ ᱟᱡᱟᱜ ᱵᱷᱤᱴᱟᱹᱢᱟᱹᱴᱤ ᱵᱟᱭ ᱮᱢᱚᱜᱼᱟ ᱢᱮᱱᱛᱮ, ᱚᱱᱟ ᱜᱮᱛᱚ? ᱦᱮᱸ᱾ ᱱᱤᱛᱚᱜ ᱵᱮᱯᱟᱨᱴᱟᱜ ᱮᱢ ᱵᱩᱡᱷᱟᱹᱣ ᱠᱮᱜᱼᱟ ᱛᱚ? ᱟᱲᱟᱜ ᱤᱧ ᱯᱮ᱾ ᱦᱳᱭ, ᱚᱱᱟ ᱜᱮ᱾ ᱟᱲᱟᱜ ᱤᱧ ᱯᱮ ᱤᱧ ᱫᱚ᱾ ᱟᱲᱟᱜ ᱤᱧ ᱯᱮ᱾ ᱤᱧ ᱵᱟᱝ ᱛᱟᱦᱮᱱ ᱨᱮ ᱱᱩᱭ ᱫᱚ ᱢᱤᱫᱴᱟᱝ ᱠᱟᱛᱷᱟ ᱦᱚᱸ ᱵᱟᱹᱧ ᱞᱟᱹᱭ ᱦᱚᱪᱚᱭᱟ᱾ ᱱᱩᱭ ᱦᱚᱲ ᱫᱚ ᱥᱚᱭᱛᱟᱱ᱾ ᱮᱭ! ᱚᱠᱚᱭ ᱪᱮᱫ ᱮᱢ ᱢᱮᱛᱟᱭ ᱠᱟᱱᱟ, ᱦᱮᱸ? ᱚᱠᱚᱭ ᱪᱮᱫ ᱮᱢ ᱢᱮᱛᱟᱭ ᱠᱟᱱᱟ? ᱟᱲᱟᱜ ᱠᱟᱭ ᱵᱤᱱ ᱥᱟᱨ, ᱟᱲᱟᱜ ᱠᱟᱭ ᱵᱤᱱ᱾ ᱥᱟᱹᱨᱤ ᱠᱟᱛᱷᱟ ᱱᱟᱦᱟᱜ ᱫᱚ ᱨᱟᱲᱟᱝ ᱵᱟᱝ ᱜᱟᱱᱚᱜᱼᱟ᱾ ᱩᱯᱠᱟᱹᱨ ᱠᱮ ᱵᱟᱴᱮ ᱢᱟᱨᱮ᱾ ᱱᱚᱣᱟ ᱢᱟ ᱱᱚᱣᱟ ᱡᱩᱜᱽ ᱨᱮᱱᱟᱜ ᱫᱷᱚᱨᱢᱚ᱾ ᱩᱱᱤ ᱩᱱᱟᱹᱝ ᱢᱟᱹᱱ ᱟᱛᱮ, ᱩᱱᱟᱹᱜ ᱴᱟᱠᱟ ᱢᱟᱹᱦᱱᱟᱹ ᱮᱢ ᱠᱟᱛᱮ ᱤᱧᱟᱹᱜ ᱠᱳᱢᱯᱟᱱᱤ ᱨᱮ ᱪᱟᱹᱠᱨᱤ ᱮᱢ ᱤᱧᱟᱹᱜ ᱜᱮ ᱵᱷᱩᱞ ᱟᱠᱟᱱ ᱛᱤᱧᱟᱹ᱾ ᱴᱷᱤᱠ ᱚᱱᱟ ᱜᱮ ᱵᱚᱥ᱾ ᱤᱧ ᱫᱩᱧ ᱵᱟᱲᱟᱭ ᱛᱟᱦᱮᱸᱫ ᱛᱮ ᱤᱧᱟᱹᱜ ᱱᱩᱱᱟᱹᱝ ᱴᱟᱠᱟ ᱮᱲᱮ ᱵᱷᱩᱲᱩᱡ ᱠᱟᱛᱮ ᱟᱨ ᱟᱡ ᱨᱮᱱ ᱟᱰᱮ ᱴᱚᱞᱟ ᱯᱟᱲᱟ ᱯᱩᱲᱥᱟᱹ ᱥᱟᱞᱟᱜ ᱜᱮ ᱟᱡ ᱮ ᱜᱚᱫᱫᱟᱨᱤᱭᱟᱭ᱾ ᱦᱮᱸ? ᱪᱮᱫ ᱵᱤᱱ ᱞᱟᱹᱭᱟ ᱟᱹᱵᱤᱱ ᱫᱚ? ᱤᱧ ᱚᱠᱚᱭ ᱴᱟᱠᱟᱧ ᱮᱲᱮ ᱵᱷᱩᱲᱩᱡ ᱟᱠᱟᱫ ᱠᱚᱣᱟ? ᱚᱠᱚᱭ ᱠᱚ ᱥᱟᱞᱟᱜ ᱤᱧ ᱵᱤᱥᱥᱟᱥᱜᱷᱟᱛᱚᱠᱚᱛᱟ ᱟᱠᱟᱫᱼᱟ? ᱧᱮᱞᱟᱢ, ᱦᱮᱸ? ᱱᱚᱣᱟ ᱥᱟᱭᱤᱴ ᱯᱞᱟᱱ ᱨᱮᱱᱟᱜ ᱰᱨᱚᱭᱤᱝ ᱟᱢ ᱱᱤᱡᱮ ᱛᱮᱫ ᱛᱮ ᱵᱟᱢ ᱠᱚᱨᱟᱣ ᱟᱠᱟᱫᱼᱟ? ᱦᱮᱸ? ᱦᱳᱭ᱾ ᱟᱢ ᱵᱟᱵᱟᱣᱟᱜ ᱞᱩᱜᱽᱲᱤ ᱫᱚᱠᱟᱱ ᱞᱟᱹᱜᱤᱫ ᱟᱨ ᱢᱟᱞᱴᱤ ᱥᱴᱳᱨᱮᱰ ᱵᱮᱱᱟᱣ ᱞᱟᱹᱜᱤᱫ ᱤᱧ ᱴᱷᱮᱱ ᱠᱷᱚᱱ ᱟᱢ ᱮᱰᱵᱷᱟᱱᱥ ᱴᱟᱠᱟ ᱵᱟᱢ ᱦᱟᱛᱟᱣ ᱟᱠᱟᱫᱼᱟ? ᱦᱳᱭ, ᱦᱟᱛᱟᱣ ᱟᱠᱟᱫᱟᱹᱧ᱾ ᱢᱮᱱᱠᱷᱟᱱ ᱚᱱᱟ ᱴᱟᱠᱟ ᱠᱚᱢᱟ ᱡᱷᱚᱛᱚ ᱤᱧ ᱱᱚᱰᱮᱱ ᱠᱚ ᱥᱟᱱᱟᱢ ᱦᱚᱲᱤᱧ ᱮᱢ ᱟᱠᱟᱫ ᱠᱚᱣᱟ᱾ ᱟᱨ ᱚᱱᱟ ᱴᱟᱠᱟ ᱥᱟᱱᱟᱢ ᱦᱚᱲ ᱠᱚ ᱧᱟᱢ ᱟᱠᱟᱫ, ᱠᱩᱞᱤ ᱠᱚᱵᱤᱱ᱾ ᱡᱩᱫᱤ ᱠᱚ ᱧᱟᱢ ᱟᱠᱟᱫ ᱜᱮ ᱠᱷᱟᱱ, ᱮᱱᱠᱷᱟᱱ ᱢᱮᱛᱟ ᱠᱚᱢ ᱱᱚᱣᱟ ᱡᱟᱭᱜᱟ ᱠᱚ ᱠᱷᱟᱹᱞᱤ ᱠᱟᱜ ᱢᱟ᱾ ᱵᱟᱨ ᱠᱟᱢᱨᱟ ᱯᱷᱞᱟᱴ ᱵᱟᱠᱚ ᱧᱟᱢ ᱵᱷᱩᱨ ᱩᱱᱠᱩ ᱚᱠᱟ ᱨᱮᱠᱚ ᱛᱟᱦᱮᱱᱟ? ᱵᱟᱨ ᱠᱟᱢᱨᱟ ᱯᱷᱞᱟᱴ? ᱟᱢ ᱢᱟ ᱟᱢᱟᱜ ᱠᱩᱠᱢᱩ ᱯᱩᱨᱚᱱ ᱞᱟᱹᱜᱤᱫ ᱛᱮ ᱱᱩᱠᱩ ᱢᱩᱨᱩᱠ ᱱᱟᱪᱟᱨ ᱨᱮᱸᱜᱮᱡ ᱦᱚᱲ ᱠᱚᱢ ᱮᱲᱮ ᱟᱹᱜᱩ ᱟᱠᱟᱫ ᱠᱚᱣᱟ᱾ ᱪᱷᱤ, ᱪᱷᱤ, ᱪᱷᱤ᱾ ᱟᱢ ᱧᱮᱞᱛᱮ ᱤᱧ ᱢᱟ ᱥᱤᱠᱷᱱᱟᱹᱛ ᱪᱮᱛᱟᱱ ᱨᱮ ᱦᱤᱨᱠᱟᱹ ᱦᱮᱡ ᱟᱹᱧ ᱠᱟᱱᱟ᱾ ᱪᱮᱫ ᱵᱤᱱ ᱞᱟᱹᱭᱮᱜᱼᱟ ᱟᱹᱵᱤᱱ ᱫᱚ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱛᱚ, ᱱᱩᱠᱩ ᱠᱚᱜᱮ ᱟᱢᱮᱢ ᱥᱳᱭ ᱦᱚᱪᱚ ᱟᱠᱟᱫ ᱠᱚᱣᱟ᱾ ᱱᱚᱰᱮ ᱚᱠᱟᱨᱮ ᱚᱞ ᱢᱮᱱᱟᱜᱼᱟ ᱡᱮ ᱵᱟᱨ ᱠᱟᱢᱨᱟ ᱨᱮᱱᱟᱜ ᱯᱷᱞᱟᱴ ᱮᱢ ᱦᱩᱭᱩᱜᱼᱟ, ᱦᱮᱸ? ᱱᱩᱠᱩ ᱢᱩᱨᱩᱠ ᱠᱚ ᱛᱟᱞᱟᱨᱮ ᱚᱞ ᱯᱟᱲᱦᱟᱣ ᱢᱟ ᱟᱢᱜᱮᱢ ᱵᱟᱰᱟᱭ᱾ ᱢᱟ ᱧᱮᱞ ᱢᱮ᱾ ᱱᱩᱠᱩ ᱡᱷᱚᱛᱚ ᱦᱚᱲᱟᱜ ᱵᱷᱤᱴᱟᱹᱢᱟᱹᱴᱤ ᱤᱧ ᱴᱷᱮᱱ ᱟᱹᱠᱷᱨᱤᱧ ᱠᱟᱛᱮ ᱵᱟᱨ ᱠᱟᱢᱨᱟ ᱨᱮᱱᱟᱜ ᱯᱷᱞᱟᱴ ᱢᱟᱢ ᱠᱷᱚᱡ ᱠᱟᱱᱟ ᱟᱢ᱾ ᱧᱮᱞᱮ ᱯᱮ, ᱧᱮᱞᱮ ᱯᱮ, ᱟᱯᱮᱭᱤᱡ ᱯᱚᱞᱟᱥ ᱟᱡᱟᱜ ᱠᱩᱠᱢᱩ ᱡᱚ ᱵᱟᱦᱟ ᱞᱟᱹᱜᱤᱫ ᱪᱮᱫ ᱮ ᱪᱤᱠᱟᱹ ᱟᱠᱟᱫᱼᱟ᱾ ᱛᱟᱨᱢᱟᱱᱮ ᱟᱞᱮ ᱵᱷᱤᱴᱟᱹᱢᱟᱹᱴᱤ ᱞᱮ ᱟᱫ ᱠᱮᱭᱟ? ᱚᱱᱟ ᱫᱚ ᱟᱯᱮᱭᱤᱡ ᱩᱱᱤ ᱥᱤᱠᱷᱱᱟᱹᱛ ᱯᱩᱨᱥᱟᱹ ᱜᱮ ᱠᱩᱞᱤᱭᱮ ᱯᱮ, ᱟᱯᱮ ᱥᱟᱞᱟᱜ ᱪᱮᱫ ᱮ ᱪᱤᱠᱟᱹ ᱟᱠᱟᱫᱼᱟ᱾ ᱵᱟᱹᱵᱩ ᱜᱮ ᱴᱷᱤᱠᱮ ᱢᱮᱱ ᱞᱮᱫ ᱛᱟᱦᱮᱸᱫ, ᱟᱞᱮ ᱩᱱᱤ ᱯᱟᱹᱛᱭᱟᱹᱣ ᱠᱟᱛᱮ ᱟᱹᱰᱤ ᱢᱟᱨᱟᱝ ᱞᱮ ᱵᱷᱩᱞ ᱟᱠᱟᱫᱼᱟ᱾ ᱪᱷᱤ, ᱪᱷᱤ ᱯᱚᱞᱟᱥ᱾ ᱫᱚᱥᱚᱨᱛ ᱠᱟᱠᱟ, ᱟᱢᱤᱡ ᱦᱚᱯᱚᱱ ᱱᱚᱣᱟ ᱫᱚ ᱪᱮᱫ ᱞᱮ ᱪᱤᱠᱟᱹ ᱠᱮᱭᱟ? ᱟᱞᱮ ᱱᱤᱛᱚᱜ ᱵᱷᱤᱴᱟᱹ ᱟᱲᱟᱜ ᱦᱩᱭᱩᱜ ᱛᱟᱞᱮᱭᱟ᱾ ᱵᱟᱝ! ᱚᱠᱚᱭ ᱦᱚᱸ ᱵᱷᱤᱴᱟᱹ ᱵᱟᱝ ᱟᱲᱟᱜ ᱦᱩᱭᱩᱜ ᱛᱟᱯᱮᱭᱟ᱾ ᱤᱧᱟᱜ ᱦᱚᱲᱢᱚ ᱦᱟᱨᱛᱟ ᱨᱮ ᱢᱟᱭᱟᱢ ᱛᱟᱦᱮᱱ ᱫᱷᱟᱹᱵᱤᱡ ᱫᱚ ᱱᱚᱣᱟ ᱮᱞᱟᱠᱟ ᱨᱮᱱᱟᱜ 1 ᱤᱧᱪᱤ ᱦᱟᱥᱟ ᱚᱠᱚᱭ ᱦᱚᱸ ᱵᱟᱹᱧ ᱡᱚᱴᱮᱫ ᱦᱚᱪᱚ ᱟᱠᱚᱣᱟ᱾ ᱟᱸᱡᱚᱢ ᱯᱮ ᱭᱟ ᱵᱟᱹᱵᱩ ᱨᱮᱭᱟᱜ ᱠᱟᱛᱷᱟ ᱟᱸᱡᱚᱢ ᱯᱮ᱾ ᱤᱧᱟᱜ ᱩᱱᱟᱹᱝ ᱴᱟᱠᱟ ᱯᱩᱭᱥᱟᱹ ᱜᱟᱭᱮᱵ ᱠᱟᱛᱮ ᱟᱡ ᱢᱟᱭ ᱪᱟᱞᱟᱜ ᱠᱟᱱᱟ ᱢᱟᱢᱟ ᱚᱲᱟᱜ᱾ ᱟᱨ ᱢᱮᱱᱮᱫᱼᱟᱭ ᱪᱮᱫ, ᱤᱧᱟᱜ ᱦᱟᱥᱟ ᱢᱟᱹᱴᱤ ᱤᱧ ᱜᱮ ᱵᱟᱭ ᱡᱚᱵᱚᱨ ᱫᱚᱠᱷᱚᱞ ᱦᱚᱪᱚᱣᱟᱹᱧᱟ, ᱦᱮᱸ? ᱵᱟᱝ, ᱵᱟᱹᱧ ᱮᱢᱚᱜᱼᱟ᱾ ᱮᱭ, ᱟᱢᱟᱜ ᱪᱟᱞᱟᱠ ᱡᱷᱚᱛᱚᱧ ᱥᱟᱵ ᱧᱟᱢ ᱪᱟᱵᱟ ᱟᱠᱟᱜᱼᱟ᱾ ᱱᱤᱛᱚᱜ ᱵᱟᱹᱧ ᱟᱲᱟᱜ ᱢᱮᱭᱟ, ᱵᱟᱹᱧ ᱟᱲᱟᱜ ᱢᱮᱭᱟ᱾ ᱱᱤᱛᱚᱜ ᱟᱢ ᱫᱚᱧ ᱜᱚᱡ ᱢᱮᱭᱟ᱾ ᱨᱟᱥᱠᱮᱞ! ᱢᱟᱱᱰᱤ ᱵᱟᱹᱵᱩ, ᱤᱧᱟᱹᱜ ᱢᱟᱭᱟᱢ ᱛᱟᱨᱟᱥ ᱛᱤᱥ ᱦᱚᱸ ᱵᱟᱭ ᱵᱮᱭᱢᱟᱱ ᱫᱟᱲᱮᱭᱟᱜᱼᱟ᱾ ᱟᱹᱵᱤᱱ ᱩᱱᱤ ᱤᱠᱟᱹ ᱠᱟᱭ ᱵᱤᱱ᱾ ᱤᱧᱤᱡ ᱦᱚᱯᱚᱱ ᱫᱚ ᱟᱲᱟᱜ ᱠᱟᱭ ᱵᱤᱱ᱾ ᱮᱭ! ᱟᱢᱤᱡ ᱦᱚᱯᱚᱱᱟᱜ ᱱᱩᱱᱟᱹᱝ ᱛᱟᱭ ᱥᱟᱦᱚᱥ ᱡᱮ ᱯᱨᱚᱛᱟᱯ ᱢᱟᱱᱰᱤᱭᱟᱜ ᱢᱩᱥᱟᱹᱨ ᱨᱮ ᱛᱷᱩᱭᱟᱭ? ᱵᱟᱝ᱾ ᱟᱨ ᱡᱩᱫᱤ ᱟᱢ ᱤᱧᱟᱜ ᱛᱷᱩᱢ ᱪᱟᱴᱚᱜ ᱫᱟᱲᱮᱭᱟᱜᱼᱟ, ᱛᱚᱵᱮ ᱮᱱᱟ ᱦᱚᱯᱚᱱ ᱢᱮᱧ ᱟᱲᱟᱜ ᱮᱭᱟ᱾ ᱮᱭ! ᱤᱧᱤᱡ ᱦᱚᱯᱚᱱ ᱫᱚ ᱟᱲᱟᱜ ᱠᱟᱭ ᱵᱤᱱ᱾ ᱤᱧᱤᱡ ᱦᱚᱯᱚᱱ ᱫᱚ ᱟᱲᱟᱜ ᱠᱟᱭ ᱵᱤᱱ᱾ ᱟᱲᱟᱜ ᱮᱭᱟᱹᱧ᱾ ᱟᱲᱟᱜ ᱮᱭᱟᱹᱧ᱾ ᱛᱷᱩ! ᱪᱟᱴᱚᱜ ᱢᱮ᱾ ᱪᱟᱴᱚᱜ ᱢᱮ᱾ ᱞᱚᱜᱚᱱ ᱪᱟᱴᱚᱜ ᱢᱮᱧ ᱢᱮᱛᱟᱢ ᱠᱟᱱᱟ᱾ ᱵᱟᱵᱟ᱾ ᱛᱷᱩ, ᱪᱟᱴᱚᱜ ᱢᱮᱧ ᱢᱮᱛᱟᱢ ᱠᱟᱱᱟ᱾ ᱵᱟᱝᱟ ᱵᱟᱵᱟ᱾ ᱪᱟᱴᱚᱜ ᱢᱮ᱾ ᱛᱷᱩ, ᱵᱟᱵᱟ, ᱪᱟᱴᱚᱜ ᱢᱮ᱾ ᱵᱟᱝᱟ᱾ ᱵᱟᱵᱟ, ᱵᱟᱝᱟ᱾ ᱵᱟᱝᱟ᱾ ᱵᱟᱝ ᱵᱟᱵᱟ᱾ ᱵᱟᱵᱟ, ᱵᱟᱝᱟ᱾ ᱵᱟᱵᱟ, ᱵᱟᱝᱟ᱾ ᱮᱭ! ᱵᱟᱝᱟ, ᱢᱟᱹᱡᱷᱤ ᱵᱟᱹᱵᱩ᱾ ᱮᱭ, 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 ᱥᱟᱦᱮᱵ, ᱥᱟᱦᱮᱵ, ᱵᱟᱹᱵᱩᱣᱟᱜ ᱢᱟᱭᱟᱢ ᱥᱟᱹᱠᱷᱤ ᱠᱟᱛᱮ ᱢᱮᱱᱮᱜᱼᱟ, ᱱᱚᱣᱟ ᱦᱟᱥᱟ ᱫᱚ ᱚᱠᱚᱭ ᱦᱚᱸ ᱟᱞᱚ ᱯᱮ ᱟᱲᱟᱜᱟ᱾ ᱟᱞᱚ ᱯᱮ ᱟᱲᱟᱜᱟ᱾ ᱢᱟᱹᱱᱰᱤ ᱵᱟᱹᱵᱩ, ᱢᱟᱹᱱᱰᱤ ᱵᱟᱹᱵᱩ, ᱟᱹᱞᱤᱧ ᱢᱟ ᱟᱹᱵᱤᱱᱟᱜ ᱠᱟᱛᱷᱟ ᱞᱤᱧ ᱫᱚᱦᱚ ᱟᱠᱟᱫ᱾ ᱦᱚᱯᱚᱱᱤᱡ ᱫᱚ ᱪᱮᱫᱟᱜ ᱠᱚ ᱥᱟᱵ ᱤᱫᱤᱭᱮ ᱠᱟᱱᱟ? ᱪᱮᱫᱟᱜ? ᱞᱟᱹᱭ ᱵᱤᱱ᱾ ᱤᱧᱟᱜ ᱟᱫᱟᱞᱚᱛ ᱨᱮ ᱟᱢᱟᱜ ᱵᱤᱪᱟᱹᱨ ᱫᱚ ᱢᱩᱪᱟᱹᱫ ᱟᱠᱟᱱᱟ᱾ ᱱᱤᱛᱚᱜ ᱵᱟᱝᱟ᱾ ᱦᱚᱯᱚᱱ ᱢᱮᱭᱟᱜ ᱵᱤᱪᱟᱹᱨ ᱫᱚ ᱦᱩᱭᱩᱜᱼᱟ ᱠᱟᱹᱱᱩᱱ ᱵᱟᱠᱷᱳᱞ ᱨᱮ᱾ ᱟᱞᱚ ᱯᱮ ᱟᱲᱟᱜᱟ᱾ ᱫᱟᱭᱟ ᱠᱟᱛᱮ ᱦᱟᱥᱟ ᱟᱞᱚ ᱯᱮ ᱟᱲᱟᱜᱟ᱾ ᱯᱚᱞᱟᱥ! ᱯᱚᱞᱟᱥ! ᱭᱮᱥ! ᱪᱮᱞᱮ ᱯᱨᱚᱛᱟᱯ ᱵᱟᱹᱵᱩ, ᱵᱤᱧᱮ ᱜᱚᱡ ᱮᱱᱟ, ᱦᱟᱯᱟ ᱢᱟ ᱵᱟᱝ ᱨᱟᱹᱯᱩᱫ ᱞᱮᱱ᱾ ᱱᱤᱛᱚᱜ ᱟᱨ ᱪᱤᱱᱛᱟᱹ ᱪᱮᱫ? ᱟᱨᱮ ᱵᱟᱵᱟ, ᱩᱱᱠᱩ ᱢᱟ ᱵᱚᱥᱛᱤ ᱵᱟᱹᱜᱤ ᱦᱚᱴᱚ ᱠᱟᱛᱮ ᱢᱤᱫ ᱪᱟᱸᱫᱚ ᱵᱷᱤᱛᱤᱨ ᱨᱮ ᱪᱟᱞᱟᱜ ᱟᱠᱚ ᱞᱟᱹᱭ ᱟᱠᱟᱫᱼᱟ᱾ ᱮᱱᱠᱷᱟᱱ ᱟᱫᱚ ᱟᱹᱵᱤᱱ ᱱᱩᱱᱟᱹᱜ ᱪᱮᱫᱟᱜ ᱵᱤᱱ ᱪᱤᱱᱛᱟᱹᱭᱮᱫᱼᱟ, ᱦᱮᱸ? ᱟᱨᱮ ᱯᱨᱚᱛᱟᱯ ᱵᱟᱹᱵᱩ, ᱱᱤᱛᱚᱜ ᱟᱭᱟᱜ ᱵᱚᱦᱚᱜ ᱦᱟᱛᱟᱝ ᱨᱮᱭᱟᱜ ᱱᱟᱭᱟ ᱠᱟᱹᱭᱥᱟᱹᱞ ᱛᱮ ᱱᱟᱭᱟ ᱪᱟᱞᱮ ᱪᱷᱚᱠᱮᱜᱼᱟ᱾ ᱦᱮᱸ, ᱠᱤ ᱯᱨᱚᱛᱟᱯ ᱵᱟᱹᱵᱩ? ᱦᱮᱸ ᱠᱤ ᱱᱟ? ᱥᱟᱥᱛᱚᱨ ᱨᱮ ᱢᱮᱱ ᱟᱠᱟᱫᱼᱟᱭ, ᱥᱮᱸᱜᱮᱞ, ᱨᱤᱱ ᱟᱨ ᱵᱟᱹᱭᱨᱤ ᱨᱮᱱᱟᱜ ᱢᱩᱪᱟᱹᱫ ᱵᱟᱠᱚ ᱫᱚᱦᱚᱭᱟ᱾ ᱥᱮᱸᱜᱮᱞ ᱨᱮᱭᱟᱜ ᱠᱟᱛᱷᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱟᱨ ᱨᱤᱱ ᱢᱟ ᱟᱹᱵᱤᱱᱟᱜ ᱵᱟᱹᱱᱩᱜ ᱟᱱᱟ᱾ ᱵᱟᱹᱭᱨᱤ? ᱟᱨᱮ, ᱱᱚᱣᱟ ᱮᱞᱟᱠᱟ ᱨᱮ ᱚᱠᱚᱭ ᱚᱱᱠᱟ ᱢᱮᱱᱟᱜ ᱠᱚᱣᱟ ᱡᱮ ᱟᱹᱵᱤᱱᱟᱜ ᱮᱜᱮᱱᱥᱴ ᱨᱮᱠᱚ ᱪᱟᱞᱟᱜᱼᱟ? ᱢᱚᱫᱚᱱ ᱞᱟᱞ ᱵᱟᱹᱵᱩ, ᱪᱟᱸᱫᱚ ᱵᱚᱸᱜᱟ ᱤᱧ ᱢᱩᱨᱮ ᱡᱚᱱᱛᱩᱣᱟᱜ ᱡᱤ ᱫᱟᱲᱮ ᱮᱢ ᱠᱟᱣᱫᱤᱧᱟ᱾ ᱟᱹᱰᱤ ᱥᱟᱺᱜᱤᱧ ᱠᱷᱚᱱ ᱜᱮ ᱤᱧ ᱵᱟᱹᱭᱨᱤᱭᱟᱜ ᱥᱚᱧ ᱵᱩᱡᱷᱟᱹᱣ ᱫᱟᱲᱮᱭᱟᱜᱼᱟ᱾ ᱯᱚᱞᱟᱥ, ᱯᱚᱞᱟᱥ ᱡᱩᱫᱤ ᱡᱟᱦᱟᱸ ᱞᱮᱠᱟᱛᱮ ᱡᱮᱞ ᱠᱷᱚᱱᱮ ᱫᱟᱹᱲ ᱯᱩᱪᱩᱡᱚᱜᱼᱟ, ᱮᱱᱠᱷᱟᱱ ᱥᱚᱨᱵᱚᱱᱟᱥ ᱟᱵᱚᱭ ᱡᱮᱢᱵᱮᱫ ᱵᱚᱱᱟ᱾ 14 ᱵᱚᱪᱷᱚᱨ ᱡᱮᱞ ᱨᱮ ᱜᱚᱥᱚ ᱨᱚᱦᱚᱲ ᱠᱟᱛᱮ ᱯᱚᱞᱟᱥᱟᱜ ᱚᱱᱟ ᱨᱚᱦᱚᱲ ᱢᱚᱪᱟ ᱠᱷᱚᱱᱟᱜ ᱪᱤᱠᱟᱹᱛᱮ ᱢᱚᱴᱟ ᱢᱚᱴᱟ ᱠᱟᱛᱷᱟ ᱩᱰᱩᱠᱚᱜᱼᱟ, ᱚᱱᱟ ᱤᱧᱤᱧ ᱧᱮᱞᱟ᱾ ᱪᱤᱠᱟᱹᱛᱮᱢ ᱥᱤᱭᱳᱨᱚᱜ ᱠᱟᱱᱟ ᱡᱮ 14 ᱵᱚᱪᱷᱚᱨ ᱡᱮᱞ ᱦᱩᱭᱩᱜ ᱛᱟᱭᱟ? ᱟᱨᱮ, ᱵᱤᱢᱚᱞ ᱥᱚᱨᱮᱱ ᱱᱚᱣᱟ ᱨᱮ ᱵᱟᱭᱟᱱᱮ ᱮᱢᱟ᱾ ᱡᱩᱫᱤ ᱵᱟᱭ ᱫᱟᱲᱮᱭᱟᱜ ᱠᱷᱟᱱ? ᱟᱨᱮ, ᱫᱟᱲᱮᱭᱟᱜ ᱨᱮᱦᱚᱸ ᱯᱚᱞᱟᱥ ᱡᱩᱫᱤ ᱠᱳᱨᱴ ᱨᱮ ᱢᱮᱱᱟᱭ, ᱛᱷᱟᱱᱟ ᱨᱮ ᱵᱤᱢᱚᱞ ᱥᱚᱨᱮᱱ ᱡᱳᱨ ᱛᱮ ᱱᱚᱣᱟ ᱵᱚᱭᱟᱱᱮ ᱮᱢ ᱦᱚᱪᱚ ᱟᱠᱟᱫᱮᱭᱟ᱾ ᱟᱨᱮ, ᱩᱱᱤ ᱢᱟᱭ ᱞᱟᱹᱭ ᱜᱮᱭᱟ ᱛᱚ᱾ ᱞᱟᱹᱭ ᱜᱮᱭᱟᱭ ᱫᱚ ᱵᱟᱝᱟ, ᱩᱱᱤ ᱚᱱᱟ ᱠᱟᱛᱷᱟᱭ ᱞᱟᱹᱭ ᱜᱮᱭᱟ᱾ ᱯᱨᱚᱛᱟᱯ ᱵᱟᱹᱵᱩ, ᱟᱹᱵᱤᱱ ᱠᱷᱟᱹᱞᱤ ᱠᱷᱟᱹᱞᱤ ᱵᱤᱱ ᱴᱮᱱᱥᱚᱱᱚᱜ ᱠᱟᱱᱟ᱾ ᱟᱨᱮ ᱵᱟᱵᱟ, ᱩᱱᱠᱩᱭᱤᱡ ᱩᱠᱤᱞ ᱫᱚ ᱟᱵᱚ ᱵᱚᱱ ᱠᱤᱨᱤᱧ ᱜᱚᱫ ᱠᱟᱭᱟ᱾ ᱩᱱᱤ ᱠᱳᱨᱴ ᱨᱮ ᱪᱟᱞᱟᱣ ᱞᱮᱱᱠᱷᱟᱱ ᱥᱮ ᱵᱟᱝ, ᱦᱚᱭ ᱵᱟᱹᱨᱰᱩ ᱥᱟᱠᱟᱢ ᱞᱮᱠᱟᱭ ᱜᱩᱨᱞᱟᱹᱣ ᱚᱴᱟᱝᱚᱜᱼᱟ᱾ ᱠᱷᱟᱹᱞᱤ ᱱᱟᱜ ᱪᱮᱫ ᱵᱤᱱ ᱵᱚᱛᱚᱨᱚᱜ ᱠᱟᱱᱟ? ᱢᱚᱫᱚᱱ ᱞᱟᱞ ᱵᱟᱹᱵᱩ, ᱤᱧ ᱵᱤᱪᱟᱹᱨ ᱫᱚᱨᱵᱟᱨ ᱫᱚ ᱵᱟᱹᱧ ᱵᱚᱛᱚᱨᱟᱜ ᱠᱟᱱᱟ᱾ ᱵᱚᱛᱚᱨ ᱟᱠᱚ ᱠᱟᱹᱱᱟᱹᱧ ᱢᱤᱰᱤᱭᱟ ᱠᱚ᱾ ᱱᱚᱝᱠᱟᱱ ᱨᱩᱪᱩᱵ ᱨᱩᱪᱩᱵ ᱠᱷᱚᱵᱚᱨ ᱠᱚ ᱧᱟᱢ ᱞᱮᱠᱷᱟᱱ ᱦᱟᱹᱰᱤ ᱞᱮᱠᱟ ᱰᱷᱚᱢᱯᱟᱜ ᱟᱛᱮ ᱜᱚᱴᱟ ᱠᱚ ᱰᱷᱟᱸᱰᱨᱟ ᱟᱹᱪᱩᱨᱟ᱾ ᱥᱤᱧ ᱧᱤᱫᱟᱹ ᱚᱱᱟ ᱠᱚ ᱩᱪᱷᱟᱹᱱ ᱟᱹᱪᱩᱨᱟ, ᱩᱪᱷᱟᱹᱱ᱾ ᱟᱨᱮ ᱯᱨᱚᱛᱟᱯ ᱵᱟᱹᱵᱩ, ᱛᱮᱦᱮᱧ ᱜᱟᱯᱟ ᱫᱚ ᱢᱤᱰᱤᱭᱟ ᱦᱚᱸ ᱠᱤᱨᱤᱧ ᱠᱚ ᱜᱟᱱᱚᱜᱼᱟ᱾ ᱪᱮᱫ ᱫᱚᱨᱠᱟᱨ, ᱦᱮᱸ? ᱪᱮᱫ ᱫᱚᱨᱠᱟᱨ ᱩᱱᱟᱹᱝ ᱥᱟᱺᱜᱤᱧ ᱪᱟᱞᱟᱣ ᱨᱮᱱᱟᱜ? ᱪᱮᱫ ᱢᱮᱱ ᱥᱟᱱᱟᱭᱮᱫ ᱵᱮᱱᱟ, ᱚᱱᱟ ᱛᱚ ᱴᱷᱤᱠ ᱥᱟᱺᱦᱤᱡ ᱵᱤᱱ ᱢᱮᱱᱟ᱾ ᱯᱚᱴᱠᱚᱡ ᱨᱮᱜᱮ ᱯᱚᱴᱚᱡ ᱦᱩᱭᱩᱜᱼᱟ᱾ ᱯᱚᱞᱟᱥ ᱠᱷᱚᱵᱚᱨ ᱨᱮᱱᱟᱜ ᱦᱮᱰᱞᱟᱭᱤᱱ ᱨᱮ ᱦᱤᱡᱩᱜ ᱞᱟᱦᱟᱨᱮ ᱩᱱᱤ ᱥᱟᱲᱟ ᱴᱚᱭᱦᱟᱜ ᱫᱚ ᱟᱫᱟᱞᱚᱛ ᱪᱟᱞᱟᱜ ᱰᱟᱦᱟᱨ ᱨᱮ ᱱᱚᱣᱟ ᱫᱷᱟᱹᱨᱛᱤ ᱠᱷᱚᱱ ᱥᱟᱦᱟ ᱦᱩᱭᱩᱜᱼᱟ᱾